ᱥᱟᱱᱟᱢ ᱠᱚᱜᱮ ᱥᱚᱯᱛᱚᱢᱤ ᱨᱮᱱᱟᱜ ᱥᱩᱵᱷᱮᱪᱪᱷᱟ᱾ ᱟᱨ ᱛᱮᱦᱮᱧ ᱫᱚᱞᱮ ᱨᱩᱣᱟᱹᱲ ᱪᱟᱞᱟᱜ ᱠᱟᱱᱟ NJP᱾ ᱨᱩᱣᱟᱹᱲ ᱪᱟᱞᱟᱜ ᱛᱟᱞᱟᱨᱮ ᱛᱮᱦᱮᱧ ᱦᱚᱸ ᱢᱤᱫ ᱫᱷᱟᱣ ᱱᱚᱝᱠᱟ ᱜᱮ ᱨᱤᱢᱤᱞ ᱥᱟᱯᱷᱟ ᱜᱮᱭᱟ᱾ ᱟᱨ ᱱᱚᱣᱟ ᱠᱟᱧᱪᱚᱱᱡᱚᱝᱜᱷᱟ ᱧᱮᱞᱚᱜ ᱠᱟᱱᱟ, ᱱᱚᱜᱼᱚ ᱱᱚᱝᱠᱟ ᱧᱮᱞᱚᱜ ᱜᱮᱭᱟ ᱠᱟᱧᱪᱚᱱᱡᱚᱝᱜᱷᱟ ᱮᱠᱫᱚᱢ᱾ ᱱᱚᱰᱮ ᱦᱳᱴᱮᱞ ᱠᱷᱚᱱᱟᱜ, ᱞᱳᱱᱟᱨᱠ ᱦᱳᱴᱮᱞ, ᱞᱟᱞ ᱵᱟᱡᱟᱨ ᱠᱷᱚᱱᱟᱜ ᱫᱚ ᱱᱚᱝᱠᱟ ᱧᱮᱞᱚᱜ ᱠᱟᱱᱟ, ᱮᱠᱫᱚᱢ ᱯᱩᱨᱟᱹ ᱥᱟᱯᱷᱟ ᱪᱩᱱ ᱞᱮᱠᱟ᱾ ᱟᱨᱚᱧ ᱡᱩᱢ ᱮᱜᱼᱟ᱾ ᱚᱱᱠᱟ ᱧᱮᱞᱚᱜ ᱠᱟᱱᱟ᱾ ᱱᱚᱣᱟ ᱢᱤᱫᱴᱟᱝ ᱟᱨ ᱱᱚᱣᱟ ᱯᱟᱥᱮ ᱨᱮᱱᱟᱜ ᱱᱚᱣᱟ ᱚᱱᱠᱟ ᱧᱮᱞᱚᱜ ᱠᱟᱱᱟ᱾ ᱱᱚᱣᱟ ᱫᱚ ᱯᱩᱨᱟᱹ ᱵᱚᱨᱚᱯᱷ ᱛᱮ ᱮᱥᱮᱫ ᱜᱮᱭᱟ᱾ ᱱᱚᱰᱮ ᱫᱚ ᱵᱟᱭ ᱪᱟᱞᱟᱣ ᱦᱩᱭ ᱞᱮᱱᱟ᱾ ᱫᱤᱛᱤᱭᱚ ᱵᱟᱨ ᱡᱚᱠᱷᱚᱱ ᱦᱤᱡᱩᱜ ᱦᱩᱭᱩᱜᱼᱟ, ᱚᱵᱚᱥᱥᱳᱭ ᱪᱟᱞᱟᱜ ᱦᱩᱭᱩᱜᱼᱟ, ᱪᱮᱥᱴᱟᱭ ᱦᱩᱭᱩᱜᱼᱟ᱾ ᱱᱤᱛᱚᱜ ᱫᱚ ᱡᱚᱛᱚ ᱦᱚᱲ ᱟᱹᱣᱨᱤ ᱠᱚ ᱵᱮᱨᱮᱫᱼᱟ᱾ ᱱᱚᱣᱟ ᱠᱚᱨᱮ ᱟᱹᱰᱤ ᱦᱚᱲ ᱜᱮ, ᱡᱚᱛᱚ ᱦᱚᱲ ᱜᱮ ᱪᱮᱛᱟᱱ ᱨᱮᱫᱚ ᱠᱚ ᱴᱤᱱ ᱜᱮᱛᱟ ᱠᱚᱣᱟ, ᱠᱟᱨᱚᱱ ᱵᱚᱨᱚᱯᱷ ᱡᱚᱠᱷᱚᱱ ᱧᱩᱨᱩᱜᱼᱟ ᱥᱩᱵᱤᱫᱷᱟ, ᱪᱷᱟᱫᱽ ᱛᱟᱦᱮᱱ ᱠᱷᱟᱱ ᱟᱹᱰᱤ ᱚᱥᱩᱵᱤᱫᱷᱟᱜ ᱜᱮᱭᱟ᱾ ᱴᱷᱤᱠ ᱜᱮᱭᱟ᱾ ᱥᱟᱱᱟᱢ ᱠᱚᱜᱮ ᱜᱩᱰ ᱢᱚᱨᱱᱤᱝ᱾ ᱟᱨ ᱱᱚᱜᱼᱚ ᱱᱤᱛᱚᱜ ᱱᱚᱣᱟ ᱪᱟᱞᱟᱜ ᱠᱟᱱᱟᱞᱮ ᱚᱲᱟᱜ, ᱟᱫᱚ ᱛᱟᱦᱮᱸ ᱵᱷᱟᱜᱟᱣᱮᱱᱟᱞᱮ᱾ ᱟᱨ ᱱᱤᱛᱚᱜ ᱫᱚ ᱚᱲᱟᱜ ᱥᱮᱱ ᱞᱮ ᱢᱚᱦᱰᱟᱜ ᱠᱟᱱᱟ᱾ ᱱᱤᱛᱚᱜ ᱟᱹᱭᱩᱵ 7:30 ᱨᱮᱱᱟᱜ ᱴᱨᱮᱱ, 7:30? ᱢᱟᱡᱟᱱ ᱵᱮᱲᱟ 5:30 ᱨᱮᱱᱟᱜ ᱴᱨᱮᱱ ᱢᱮᱱᱟᱜ ᱛᱟᱞᱮᱭᱟ᱾ ᱛᱚ ᱱᱚᱜᱼᱚ ᱱᱤᱛᱚᱜ ᱩᱰᱩᱠ ᱦᱩᱭᱩᱜ ᱠᱟᱱᱟ᱾ ᱛᱚ ᱱᱚᱜᱼᱚᱭ ᱱᱤᱛᱚᱜ ᱨᱮᱰᱤ ᱦᱩᱭ ᱠᱟᱱᱟᱞᱤᱧ᱾ ᱵᱟᱭ᱾ ᱟᱫᱚ ᱛᱤᱦᱤᱧ ᱫᱚ ᱴᱟᱴᱟ ᱵᱟᱭ ᱵᱟᱭ, ᱜᱮᱝᱴᱚᱠ, ᱟᱵᱟᱨ ᱫᱟᱨᱡᱤᱞᱤᱝ, ᱟᱨ ᱛᱟᱨᱯᱚᱨ ᱚᱲᱟᱜ᱾ ᱱᱮᱠᱥᱴ ᱤᱭᱟᱨ ᱵᱟᱝ? ᱦᱮᱸ, ᱢᱟᱡᱟᱱ ᱵᱮᱲᱟ ᱟᱹᱭᱩᱵ ᱨᱮ ᱴᱨᱮᱱ ᱢᱮᱱᱟᱜᱼᱟ, ᱟᱫᱚ ᱱᱤᱛᱚᱜ ᱠᱷᱚᱱᱟᱜ ᱜᱮ ᱛᱟᱲᱟᱛᱟᱲᱤ ᱪᱟᱞᱟᱜ ᱦᱩᱭᱩᱜᱼᱟ, ᱠᱟᱨᱚᱱ ᱵᱚᱦᱩᱛ ᱴᱨᱟᱯᱷᱤᱠ ᱡᱟᱢ ᱢᱮᱱᱟᱜᱼᱟ, ᱨᱟᱥᱛᱟ ᱠᱚᱢ ᱨᱮᱦᱚᱸ ᱴᱨᱟᱯᱷᱤᱠ ᱡᱟᱢ ᱛᱮᱜᱮ ᱟᱴᱚᱠ ᱛᱟᱦᱮᱱᱟ᱾ ᱱᱚᱜᱼᱚ ᱱᱚᱝᱠᱟ ᱡᱩᱫᱤ ᱡᱟᱦᱟᱸᱭ ᱜᱮᱝᱴᱚᱠ ᱵᱚᱱ ᱦᱤᱡᱩᱜᱼᱟ, ᱟᱫᱚ ᱥᱮᱛᱟᱜ ᱥᱮᱛᱟᱜ ᱡᱟᱛᱮ ᱵᱚᱱ ᱩᱰᱩᱠᱚᱜ ᱢᱟ, ᱵᱟᱠᱷᱟᱱ ᱫᱚ ᱟᱹᱰᱤ ᱨᱟᱥᱛᱟ ᱡᱟᱢᱚᱜ ᱜᱮᱭᱟ᱾ ᱱᱤᱛᱚᱜ ᱫᱚ ᱦᱳᱴᱮᱞ ᱯᱚᱨᱡᱚᱱᱛᱚ ᱦᱤᱡᱩᱜᱼᱟ ᱜᱟᱹᱰᱤ, ᱟᱨ ᱮᱠᱴᱩ ᱯᱚᱨ ᱠᱷᱟᱱ ᱜᱮ ᱦᱟᱱᱮ ᱦᱟᱸᱰᱮ ᱪᱟᱞᱟᱜ ᱦᱩᱭᱩᱜᱼᱟ ᱴᱮᱠᱥᱤ ᱛᱮ᱾ ᱵᱟᱥ ᱥᱴᱮᱱᱰ, ᱚᱴᱳ, ᱪᱮᱫ ᱢᱮᱡᱤᱠ ᱥᱴᱮᱱᱰ ᱡᱟᱦᱟᱸ ᱢᱮᱱᱟᱜᱼᱟ᱾ ᱢᱮᱡᱤᱠ, ᱢᱤᱭᱩᱡᱤᱠ, ᱛᱤᱱᱟᱹᱜ ᱛᱚ ᱠᱤᱪᱷᱩ᱾ ᱚᱱᱟ ᱠᱷᱟᱹᱛᱤᱨ ᱛᱮ ᱱᱚᱜᱼᱚᱭ ᱱᱤᱛᱚᱜ ᱩᱰᱩᱠ ᱦᱩᱭᱩᱜ ᱠᱟᱱᱟ᱾ ᱛᱚ ᱢᱟ ᱮᱱᱠᱷᱟᱱ ᱤᱱᱟᱹᱜ ᱜᱮ ᱜᱩᱴᱟᱹᱣ ᱛᱟᱠᱚ ᱢᱮ᱾ ᱵᱟᱹᱧ ᱜᱩᱴᱟᱹᱣᱮᱫ ᱛᱟᱠᱚ, ᱧᱮᱞ ᱮᱫ᱾ ᱛᱚ ᱪᱚᱞᱚ ᱛᱟᱦᱞᱮ ᱛᱮᱦᱮᱧ ᱫᱚ ᱚᱲᱟᱜ ᱨᱮᱜᱮ ᱧᱟᱯᱟᱢ ᱦᱩᱭᱩᱜᱼᱟ, ᱛᱮᱦᱮᱧ ᱫᱚ ᱵᱟᱝ, ᱜᱟᱯᱟ᱾ ᱛᱮᱦᱮᱧ ᱢᱤᱫ ᱧᱤᱫᱟᱹ ᱡᱟᱨᱱᱤ ᱦᱩᱭᱩᱜᱼᱟ ᱴᱨᱮᱱ ᱨᱮ, ᱛᱚ ᱜᱟᱯᱟᱭᱮᱱᱟ᱾ ᱛᱚ ᱢᱟ ᱮᱱᱠᱷᱟᱱ ᱥᱟᱱᱟᱢ ᱠᱚᱜᱮ ᱵᱷᱟᱹᱜᱤ ᱛᱟᱦᱮᱱ ᱛᱟᱵᱚᱱ ᱯᱮ᱾ ᱛᱮᱦᱮᱧ ᱞᱮᱠᱟ ᱫᱚ ᱱᱤᱝᱠᱟᱹ ᱜᱮ᱾ ᱞᱤᱯᱷᱴ ᱛᱮ ᱟᱬᱜᱚᱱ ᱦᱩᱭ ᱞᱟᱹᱜᱤᱫ ᱱᱚᱸᱰᱮ ᱫᱚ ᱞᱤᱯᱷᱴ ᱨᱮᱱᱟᱜ ᱵᱮᱵᱚᱥᱛᱷᱟ ᱢᱮᱱᱟᱜᱼᱟ᱾ ᱟᱹᱰᱤ ᱩᱛᱟᱹᱨ ᱥᱟᱢᱟᱱ ᱠᱟᱱ ᱛᱤᱧᱟᱹ, ᱩᱱᱟᱹᱜ ᱫᱚ ᱢᱤᱫ ᱥᱟᱶᱛᱮ ᱟᱬᱜᱚ ᱥᱚᱢᱵᱷᱚᱵ ᱵᱟᱝ᱾ ᱱᱚᱸᱰᱮ ᱫᱚ ᱞᱤᱯᱷᱴ ᱨᱮᱱᱟᱜ ᱵᱮᱵᱚᱥᱛᱷᱟ ᱛᱟᱦᱮᱸ ᱠᱟᱱᱟ᱾ ᱡᱟᱭᱦᱳᱠ, ᱞᱤᱯᱷᱴ ᱵᱷᱟᱞᱮ ᱜᱮᱭᱟ ᱠᱚ, ᱯᱩᱱ ᱛᱟᱞᱟ ᱪᱮᱛᱟᱱ ᱨᱮᱠᱚ ᱮᱢ ᱟᱠᱟᱱᱟ᱾ ᱢᱚᱬᱮ ᱛᱟᱞᱟ ᱨᱮ᱾ ᱱᱚᱜᱼᱚᱭ ᱟᱬᱜᱚᱱ ᱦᱩᱭᱩᱜ ᱠᱟᱱᱟ ᱢᱚᱬᱮ ᱛᱟᱞᱟ᱾ ᱱᱚᱰᱮ ᱫᱚ ᱞᱤᱯᱷᱴ ᱨᱮᱱᱟᱜ ᱵᱮᱵᱚᱥᱛᱷᱟ ᱛᱟᱦᱮᱸ ᱠᱟᱱᱟ, ᱚᱱᱟᱛᱮ ᱞᱤᱯᱷᱴ ᱛᱮ ᱟᱬᱜᱚᱱ ᱦᱩᱭᱩᱜ ᱠᱟᱱᱟ᱾ ᱩᱱᱟᱹᱜ ᱞᱟᱛᱟᱨ ᱛᱚ ᱥᱟᱢᱟᱱ ᱠᱚ, ᱪᱮᱛᱟᱱ ᱫᱮᱡᱚᱜ ᱫᱚᱠᱚ ᱞᱟᱹᱭ ᱜᱮᱭᱟ ᱞᱤᱯᱷᱴ ᱵᱮᱵᱚᱦᱟᱨ ᱯᱮ, ᱟᱨ ᱞᱟᱛᱟᱨ ᱥᱚᱢᱚᱭ ᱫᱚᱠᱚ ᱞᱟᱹᱭᱟ ᱡᱮ ᱚᱱᱛᱚᱛᱚ ᱛᱟᱲᱟᱢ ᱛᱮ ᱟᱬᱜᱚᱱ ᱯᱮ᱾ ᱟᱫᱚ ᱱᱚᱰᱮ ᱫᱚ ᱱᱚᱣᱟ ᱥᱟᱢᱟᱱ ᱢᱮᱱᱟᱜᱼᱟ᱾ ᱡᱟᱭᱦᱳᱠ, ᱟᱬᱜᱚᱭᱮᱱᱟᱹᱧ᱾ ᱱᱚᱜᱼᱚᱭ ᱟᱬᱜᱚ ᱦᱩᱭᱱᱟᱹᱧ᱾ ᱟᱨ ᱞᱤᱯᱷᱴ ᱫᱚ ᱡᱚᱛᱚ ᱠᱤᱪᱷᱩ ᱥᱤᱧ ᱠᱟᱜ ᱦᱩᱭᱩᱜᱼᱟ᱾ ᱞᱟᱛᱟᱨ ᱯᱷᱞᱳᱨ ᱨᱮ᱾ ᱱᱚᱜᱼᱚᱭ ᱛᱤᱦᱤᱧ ᱫᱚ ᱴᱟᱴᱟ ᱵᱟᱭ ᱵᱟᱭ ᱜᱮᱝᱴᱚᱠ, ᱟᱨ ᱦᱮᱯᱤ ᱥᱚᱯᱛᱚᱢᱤ ᱡᱚᱛᱚ ᱦᱚᱲ ᱥᱟᱱᱟᱢ ᱠᱚᱜᱮ᱾ ᱟᱨ ᱚᱱᱟ ᱥᱟᱶᱛᱮ ᱛᱤᱦᱤᱧ ᱫᱚ ᱨᱮᱭᱟᱲ ᱫᱚ ᱠᱚᱢ ᱜᱮᱭᱟ, ᱦᱟᱞᱠᱟ ᱦᱟᱞᱠᱟ ᱫᱟᱜ ᱞᱮᱠᱷᱟᱱᱮ ᱨᱮᱭᱟᱲᱟ᱾ ᱟᱨ ᱱᱤᱛᱚᱜ ᱫᱚ NJP ᱞᱮ ᱪᱟᱞᱟᱜ ᱠᱟᱱᱟ᱾ 5ᱴᱟ ᱨᱮ ᱴᱨᱮᱱ ᱢᱮᱱᱟᱜ ᱛᱟᱞᱮᱭᱟ ᱟᱨ ᱵᱚᱦᱩᱛ ᱡᱟᱢ ᱛᱟᱦᱮᱱ ᱜᱮᱭᱟ, ᱮᱭ ᱡᱚᱱᱱᱮ ᱠᱟᱹᱴᱤᱡ ᱨᱟᱥᱛᱟ ᱦᱚᱯᱚᱱ ᱨᱮᱦᱚᱸ ᱥᱚᱢᱚᱭ ᱞᱟᱜᱟᱜ ᱜᱮᱭᱟ ᱰᱷᱮᱨ᱾ ᱟᱵᱟᱨ ᱛᱤᱥ ᱦᱤᱡᱩᱜ ᱦᱩᱭᱩᱜᱼᱟ, ᱚᱱᱠᱟ ᱧᱟᱯᱟᱢ ᱦᱩᱭᱩᱜᱼᱟ ᱱᱚᱰᱮ ᱜᱮᱝᱴᱚᱠ ᱨᱮ᱾ ᱛᱤᱦᱤᱧ ᱫᱚ ᱱᱚᱰᱮ ᱜᱮ ᱜᱮᱝᱴᱚᱠ ᱨᱮ, ᱱᱚᱰᱮ ᱜᱮ ᱱᱤᱝᱠᱟᱹ ᱜᱮ ᱴᱟᱴᱟ ᱵᱟᱭ ᱵᱟᱭ᱾ ᱱᱚᱜᱼᱚᱭ ᱦᱳᱴᱮᱞ ᱞᱟᱛᱟᱨ ᱨᱮ ᱪᱟ ᱠᱚᱞᱮ ᱧᱩᱭᱮᱫᱼᱟ᱾ ᱟᱫᱚ ᱱᱤᱛᱚᱜ ᱫᱚᱞᱮ ᱩᱰᱩᱠᱚᱜᱼᱟ ᱫᱷᱤᱨᱮ ᱫᱷᱤᱨᱮ, ᱴᱤᱯᱤᱱ ᱠᱚᱞᱮ ᱯᱮᱠ ᱦᱚᱪᱚ ᱟᱠᱟᱫᱼᱟ ᱡᱷᱚᱛᱚ ᱱᱤᱛᱚᱜ ᱫᱚ᱾ ᱟᱨ ᱱᱚᱰᱮ ᱜᱮᱴ ᱥᱩᱨ ᱨᱮ ᱵᱟᱝ ᱠᱚ ᱦᱮᱡ ᱦᱚᱪᱚᱣᱟᱜᱼᱟ ᱴᱮᱠᱥᱤ, ᱚᱱᱟ ᱦᱚᱛᱮᱡ ᱠᱚ ᱛᱟᱲᱟᱛᱟᱲᱤᱭᱮᱫᱼᱟ᱾ ᱚᱸᱰᱮ ᱴᱮᱠᱥᱤ ᱥᱴᱮᱱᱰ ᱠᱷᱚᱱᱟᱜ ᱟᱨᱚ ᱟᱞᱟᱫᱟ ᱜᱟᱹᱰᱤ ᱦᱩᱭᱩᱜᱼᱟ, ᱮᱭ ᱡᱚᱱᱱᱮ᱾ ᱟᱨ ᱡᱩᱫᱤ ᱚᱱᱟ ᱜᱟᱹᱰᱤ ᱛᱮᱜᱮ ᱪᱟᱞᱟᱜ ᱦᱩᱭᱩᱜᱼᱟ, ᱛᱟᱦᱚᱞᱮ 7ᱴᱟ, 7:30, 8ᱴᱟ ᱢᱚᱫᱽᱫᱷᱮ ᱨᱮᱜᱮ ᱜᱟᱹᱰᱤ ᱪᱟᱞᱟᱜ ᱦᱩᱭᱩᱜᱼᱟ᱾ ᱟᱫᱚ ᱛᱤᱦᱤᱧ ᱫᱚ, ᱛᱤᱦᱤᱧ ᱯᱚᱨᱡᱚᱱᱛᱚ ᱜᱮ ᱯᱮᱠᱮᱡᱽ ᱪᱟᱵᱟᱭᱮᱱ ᱛᱟᱞᱮᱭᱟ ᱢᱤᱫ ᱥᱚᱯᱛᱟᱦᱚ ᱨᱮᱱᱟᱜ ᱱᱚᱣᱟ ᱦᱳᱴᱮᱞ ᱠᱷᱚᱱᱟᱜ᱾ ᱟᱫᱚ ᱛᱤᱦᱤᱧ ᱫᱚᱞᱮ ᱩᱰᱩᱠ ᱮᱱᱟ ᱞᱳᱱᱟᱨᱠ ᱦᱳᱴᱮᱞ, ᱞᱳᱱᱟᱨᱠ ᱦᱳᱴᱮᱞ, ᱜᱮᱝᱴᱚᱠ, ᱞᱟᱞ ᱵᱟᱡᱟᱨ᱾ ᱟᱫᱚ ᱱᱤᱛᱚᱜ ᱱᱚᱰᱮ ᱠᱷᱚᱱᱟᱜ ᱫᱚ ᱚᱱᱟ ᱢᱟᱨᱠᱮᱴ ᱟᱹᱰᱤ ᱥᱩᱨ ᱜᱮᱭᱟ᱾ ᱱᱤᱛᱚᱜ ᱫᱚ ᱥᱤᱵᱚᱠ ᱯᱷᱚᱨᱮᱥᱴ ᱴᱷᱮᱱ ᱥᱩᱨ ᱨᱮ ᱢᱮᱱᱟᱜ ᱞᱮᱭᱟ, ᱥᱤᱵᱚᱠ ᱯᱷᱚᱨᱮᱥᱴ, ᱥᱤᱵᱚᱠ ᱯᱷᱚᱨᱮᱥᱴ ᱥᱩᱨ ᱨᱮ ᱢᱮᱱᱟᱜ ᱞᱮᱭᱟ᱾ ᱱᱚᱰᱮ ᱡᱚᱢ ᱞᱮ ᱟᱬᱜᱚ ᱟᱠᱟᱱᱟ, ᱴᱤᱯᱷᱤᱱ ᱞᱟᱹᱜᱤᱫ ᱞᱮ ᱠᱟᱹᱴᱤᱡ ᱪᱟᱞᱟᱝ᱾ ᱟᱨ ᱱᱚᱰᱮ ᱠᱷᱚᱱᱟᱜ ᱢᱚᱝᱯᱩ ᱫᱚ ᱥᱩᱨ ᱜᱮᱭᱟ, ᱱᱚᱰᱮ ᱠᱷᱚᱱᱟᱜ ᱜᱮ ᱨᱟᱥᱛᱟ ᱪᱟᱞᱟᱜ ᱜᱮᱭᱟ᱾ ᱟᱨ ᱱᱚᱰᱮ ᱫᱚ ᱛᱤᱥᱛᱟ ᱱᱚᱫᱤ ᱨᱮᱱᱟᱜ ᱢᱤᱫᱴᱟᱝ ᱥᱟᱠᱷᱟ ᱱᱚᱰᱮ ᱠᱷᱚᱱᱟᱜ ᱩᱰᱩᱠ ᱠᱟᱱᱟ, ᱛᱤᱥᱛᱟ ᱱᱚᱫᱤ ᱨᱮ ᱢᱮᱥᱟᱜ ᱠᱟᱱᱟ᱾ ᱚᱱᱟ ᱥᱩᱨ ᱨᱮ ᱢᱮᱱᱟᱜ ᱞᱮᱭᱟ᱾ ᱠᱟᱹᱴᱤᱡ ᱞᱮ ᱱᱟᱥᱛᱟ ᱠᱟᱛᱮ ᱞᱮ ᱟᱨᱚ ᱞᱮ ᱪᱟᱞᱟᱜᱼᱟ, NJP ᱞᱮ ᱪᱟᱞᱟᱜ ᱠᱟᱱᱟ᱾ ᱱᱤᱛᱚᱜ ᱫᱚ ᱵᱟᱡᱟᱜ ᱠᱟᱱᱟ 10ᱴᱟ 11ᱴᱟ᱾ ᱱᱚᱰᱮ ᱫᱚ ᱨᱤᱢᱤᱞ ᱨᱤᱢᱤᱞ ᱠᱟᱜᱼᱟᱭ, ᱪᱟᱨᱤᱫᱤᱠᱮ ᱯᱟᱦᱟᱲ ᱜᱮ ᱢᱮᱱᱟᱜᱼᱟ᱾ এখানে আসছে ভিউ পয়েন্টটা। ᱛᱤᱥᱛᱟ ᱱᱟᱹᱭ ᱨᱮᱱᱟᱜ ᱵᱷᱤᱭᱩ ᱯᱚᱭᱮᱱᱴ᱾ ᱱᱚᱣᱟ ᱢᱤᱫᱴᱟᱝ ᱵᱷᱤᱭᱩ ᱯᱚᱭᱮᱱᱴ ᱠᱟᱱᱟ, ᱛᱤᱥ ᱫᱚ ᱱᱚᱜᱼᱚᱭ ᱵᱷᱤᱭᱩ ᱛᱮ ᱱᱚᱜᱼᱚᱭ ᱱᱚᱰᱮ ᱦᱤᱡᱩᱜ ᱠᱟᱱᱟ ᱵᱷᱤᱭᱩ ᱯᱚᱭᱮᱱᱴ, ᱥᱮᱨᱚᱠᱚᱢ ᱛᱤᱥᱛᱟ ᱫᱟᱜ᱾ ᱳᱭ ᱫᱤᱠ ᱫᱤᱭᱮ ᱡᱚᱞ ᱱᱟ ᱪᱮᱫ? ᱚᱱᱟ ᱫᱚ ᱵᱷᱤᱭᱩ ᱯᱚᱭᱮᱱᱴ, এটা ভিউ। ওইখানে বোটিং করতে। ওইখানে মাছ আছে নাকি? জল গলে গেছে। এই জন্য জল। হয়ে গেছে, হয়ে গেছে। ᱢᱟᱞᱫᱟ ᱥᱩᱨ ᱨᱮ ᱜᱟᱰᱟ ᱟᱨ ᱢᱤᱫᱴᱟᱝ ᱢᱮᱱᱟᱜ ᱫᱚ, ᱡᱮ ᱜᱟᱰᱟ ᱠᱷᱚᱱ ᱫᱚ ᱚᱱᱟ ᱞᱟᱹᱜᱤᱫ ᱛᱮ᱾ ᱦᱩᱭᱱᱟ ᱱᱤᱭᱩ ᱡᱚᱞᱯᱟᱭᱜᱩᱲᱤ, ᱱᱚᱰᱮ ᱠᱷᱚᱱᱟᱜ ᱴᱨᱮᱱ ᱥᱟᱵ ᱦᱩᱭᱩᱜᱼᱟ ᱥᱤᱭᱟᱞᱫᱟ ᱨᱮᱱᱟᱜ᱾ ᱥᱤᱭᱟᱞᱫᱟ ᱫᱚ ᱵᱷᱳᱨ ᱨᱮᱞᱮ ᱛᱤᱭᱳᱜᱟ ᱦᱟᱸᱜ᱾ ᱟᱫᱚ ᱱᱚᱰᱮ ᱠᱷᱚᱱᱟᱜ ᱜᱮ ᱱᱤᱛᱚᱜ ᱫᱚ 5ᱴᱟ, 5:30 ᱨᱮ ᱫᱮᱨᱤ ᱜᱮᱭᱟ᱾ ᱡᱚᱢ ᱵᱟᱲᱟᱭᱟᱞᱮ, ᱨᱮᱥᱴ ᱵᱟᱲᱟᱭᱟᱞᱮ᱾ ᱦᱳᱭ᱾ ᱢᱟᱲᱟᱝ ᱞᱮ ᱩᱰᱩᱠ ᱮᱱᱟ, ᱠᱟᱨᱚᱱ ᱫᱚᱢᱮ ᱱᱚᱰᱮ ᱡᱮᱢ ᱦᱩᱭᱩᱜ ᱜᱮᱭᱟ, ᱚᱱᱟ ᱠᱷᱟᱹᱛᱤᱨ ᱛᱮᱜᱮ ᱮᱰᱵᱷᱟᱱᱥ ᱩᱰᱩᱠ ᱦᱩᱭ ᱠᱟᱱᱟ᱾ ᱦᱳᱭ, ᱟᱹᱰᱤ ᱡᱮᱢ ᱥᱚᱢᱚᱭ ᱱᱚᱝᱠᱟ ᱦᱩᱭᱩᱜ ᱜᱮᱭᱟ ᱡᱮ ᱩᱰᱩᱠ ᱠᱟᱛᱮ ᱨᱮᱦᱚᱸ ᱴᱨᱮᱱ ᱥᱚᱢᱚᱭ ᱨᱮ ᱵᱟᱢ ᱧᱟᱢᱟ᱾ ᱟᱨ ᱟᱞᱮ ᱢᱟ ᱨᱤᱡᱟᱨᱵᱷᱮᱥᱚᱱ 3-4 ᱜᱷᱚᱱᱴᱟ ᱞᱮ ᱥᱮᱴᱮᱨ ᱟᱠᱟᱫᱼᱟ, ᱚᱱᱮᱠ ᱥᱚᱢᱚᱭ ᱫᱚ 5, 6, 7 ᱜᱷᱚᱱᱴᱟ ᱦᱚᱸ ᱦᱩᱭ ᱜᱚᱫᱚᱜ ᱜᱮᱭᱟ᱾ ᱮᱭ ᱡᱚᱱᱱᱚ ᱮᱰᱵᱷᱟᱱᱥ ᱞᱮ ᱩᱰᱩᱠ ᱠᱟᱱᱟ᱾ ᱮ, ᱠᱚᱭᱚᱜ ᱢᱮᱥᱮ ᱱᱚᱛᱮ, ᱳ ᱵᱟᱯ ᱨᱮ ᱢᱮᱥᱮ, ᱟᱢ ᱦᱚᱸ ᱥᱟᱱᱟ ᱵᱟᱹᱱᱩᱜ ᱛᱟᱢᱟ᱾ ᱴᱷᱤᱠ ᱜᱮᱭᱟ᱾ ᱱᱚᱜᱼᱚᱭ ᱴᱨᱮᱱ ᱚᱯᱮᱠᱠᱷᱟ ᱨᱮ ᱢᱮᱱᱟᱜ ᱞᱮᱭᱟ, NJP ᱨᱮ ᱢᱮᱱᱟᱜ ᱞᱮᱭᱟ, ᱱᱤᱭᱩ ᱡᱚᱞᱯᱟᱭᱜᱩᱲᱤ ᱨᱮ᱾ ᱥᱮᱴᱮᱨᱚᱜᱼᱟ ᱞᱮ ᱵᱷᱳᱨ ᱵᱷᱳᱨ ᱥᱮᱛᱟᱜ ᱥᱮᱛᱟᱜ ᱡᱚᱛᱚ ᱦᱚᱲ ᱜᱮ ᱦᱟᱸᱜ᱾ ᱟᱹᱣᱨᱤ ᱮᱞᱟᱣᱩᱱᱥᱟ ᱮᱠᱷᱚᱱᱳ ᱴᱨᱮᱱ᱾ ᱢᱮᱫ ᱛᱤᱧ ᱧᱮᱞᱟ᱾ ᱱᱤᱛᱚᱜ ᱫᱚ ᱯᱷᱟᱨᱟᱠᱠᱟ ᱱᱟᱹᱭ ᱞᱮ ᱯᱟᱨᱚᱢᱚᱜ ᱠᱟᱱᱟ, ᱯᱷᱟᱨᱟᱠᱠᱟ ᱵᱨᱤᱡᱽ᱾ ᱯᱷᱟᱨᱟᱠᱠᱟ ᱵᱨᱤᱡᱽ ᱯᱟᱨᱚᱢᱚᱜ ᱠᱟᱱᱟᱞᱮ᱾ ᱜᱚᱝᱜᱟ, ᱜᱚᱝᱜᱟ᱾ ᱜᱚᱝᱜᱟ ᱠᱟᱱᱟ? ᱱᱚᱣᱟ ᱫᱟᱜ ᱜᱮ 2000 ᱥᱟᱞ ᱨᱮᱠᱚ ᱟᱲᱟᱜ ᱞᱮᱫᱼᱟ᱾ ᱛᱮᱦᱮᱧ ᱫᱚ ᱱᱚᱵᱚᱢᱤ ᱠᱳᱞᱠᱟᱛᱟ ᱥᱮᱴᱮᱨ ᱦᱩᱭᱱᱟ ᱥᱤᱭᱟᱞᱫᱟ ᱨᱮ᱾ ᱟᱨ ᱞᱟᱦᱟ ᱛᱮᱫᱚ ᱵᱟᱹᱧ ᱛᱟᱦᱮᱸ ᱠᱟᱱᱟ, ᱵᱟᱞᱮ ᱛᱟᱦᱮᱸ ᱠᱟᱱᱟ, ᱵᱟᱦᱨᱮ ᱥᱮᱫ ᱪᱟᱞᱟᱣ ᱦᱩᱭ ᱞᱮᱱᱟ᱾ ᱚᱱᱛᱮ ᱫᱚ ᱪᱮᱫ ᱞᱮᱠᱟ, ᱱᱚᱛᱮ ᱪᱮᱫ ᱞᱮᱠᱟ ᱚᱵᱚᱥᱛᱟ ᱛᱟᱦᱮᱸ ᱠᱟᱱᱟ, ᱵᱚᱞᱟ ᱢᱩᱥᱠᱤᱞ᱾ ᱟᱨ ᱱᱚᱛᱮ ᱦᱮᱡ ᱠᱟᱛᱮ ᱧᱮᱞᱚᱜ ᱠᱟᱱᱟ ᱡᱮ ᱴᱤᱯ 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 ᱴᱩᱯ ᱴᱤᱯ ᱴᱩᱯ ᱫᱟᱜ ᱡᱚᱨᱚᱜ ᱠᱟᱱᱟ ᱱᱚᱛᱮ᱾ ᱟᱨ ᱱᱚᱵᱚᱢᱤ ᱫᱤᱱ ᱫᱚ ᱱᱚᱝᱠᱟ ᱜᱮ ᱯᱟᱨᱚᱢᱚᱜᱼᱟ, ᱫᱟᱜ ᱴᱩᱠ ᱴᱟᱠ ᱡᱚᱨᱚᱜ ᱠᱟᱱᱟ, ᱠᱷᱩᱵ ᱮᱠᱴᱟ ᱟᱵᱚᱦᱟᱣᱟ ᱫᱚ ᱵᱟᱝ ᱵᱷᱟᱜᱮᱭᱟ᱾ ᱚᱱᱠᱟ ᱛᱮᱜᱮ ᱦᱚᱲ ᱠᱚ ᱫᱟᱬᱟ ᱵᱟᱲᱟᱭ ᱠᱟᱱᱟ᱾ ᱡᱟᱹᱯᱩᱫ ᱡᱟᱹᱯᱩᱫ ᱟᱵᱚᱦᱟᱣᱟ, ᱢᱚᱱᱮ ᱦᱩᱭᱩᱜ ᱠᱟᱱᱟ ᱱᱚᱛᱮ ᱫᱚ ᱱᱤᱝᱠᱟᱹ ᱜᱮ ᱛᱟᱦᱮᱱᱟ, ᱢᱮᱜᱷᱞᱟ ᱟᱠᱟᱫ ᱯᱨᱚᱪᱩᱨ᱾ ᱦᱮᱸ, ᱯᱩᱡᱟᱹ ᱫᱚ ᱠᱷᱩᱵ ᱮᱠᱴᱟ ᱫᱚ ᱵᱟᱝ ᱠᱚ ᱫᱟᱬᱟ ᱫᱟᱲᱮᱭᱟᱜᱼᱟ, ᱡᱟ ᱵᱩᱡᱷᱟᱹᱜ ᱠᱟᱱᱟ ᱱᱤᱭᱟᱹ ᱵᱟᱨ ᱫᱚ᱾ ᱦᱮᱸ, ᱛᱚ ᱚᱱᱛᱮ ᱨᱮ ᱠᱟᱴᱟᱣ ᱦᱩᱭᱱᱟ ᱥᱚᱯᱛᱚᱢᱤ ᱚᱥᱴᱚᱢᱤ ᱯᱚᱨᱡᱚᱱᱛᱚ, ᱡᱟᱨᱱᱤ ᱛᱮᱜᱮ ᱛᱚ 2-3 ᱫᱤᱱ᱾ ᱟᱵᱟᱨ ᱛᱮᱦᱮᱧ ᱱᱚᱰᱮ ᱦᱮᱡ ᱦᱩᱭᱱᱟ, ᱦᱮᱡ ᱠᱟᱛᱮ ᱧᱮᱞᱚᱜ ᱠᱟᱱᱟ ᱱᱚᱵᱚᱢᱤ ᱠᱳᱞᱠᱟᱛᱟ ᱥᱤᱭᱟᱞᱫᱟ ᱪᱚᱛᱛᱚᱨ ᱨᱮᱫᱚ ᱮᱠᱫᱚᱢ ᱟᱵᱚᱦᱟᱣᱟ ᱟᱹᱰᱤ ᱢᱮᱜᱷᱞᱟ ᱢᱮᱜᱷᱞᱟ ᱜᱮᱭᱟ᱾ ᱱᱚᱵᱚᱢᱤ ᱨᱮᱱᱟᱜ ᱫᱤᱱ ᱫᱚ ᱱᱚᱝᱠᱟ ᱜᱮ ᱯᱟᱨᱚᱢᱚᱜᱼᱟ ᱢᱚᱱᱮ ᱦᱩᱭᱩᱜ ᱠᱟᱱᱟ᱾ ᱫᱟᱜ ᱮ ᱡᱚᱨᱚᱭᱮᱫᱼᱟ, ᱠᱷᱩᱵ ᱪᱮᱦᱨᱟ ᱯᱚᱨᱤᱥᱠᱟᱨ ᱟᱵᱚᱦᱟᱣᱟ ᱫᱚ ᱵᱟᱹᱱᱩᱜᱼᱟ᱾ ᱯᱩᱡᱟᱹ ᱯᱮᱱᱰᱮᱞ ᱠᱚ ᱯᱩᱨᱟᱹ ᱞᱚᱦᱚᱫ ᱞᱚᱦᱚᱫ ᱜᱚᱫ ᱠᱟᱜᱼᱟᱭ, ᱱᱤᱭᱟᱹ ᱫᱚ ᱥᱟᱹᱨᱤ ᱠᱟᱛᱷᱟ᱾ ᱱᱤᱝᱠᱟᱹ ᱜᱮ ᱪᱟᱹᱞᱩᱜᱼᱟ, ᱡᱟᱦᱟᱸᱭ ᱧᱮᱞ ᱨᱮᱱᱟᱜ ᱫᱚᱭ ᱧᱮᱞᱟ, ᱡᱟᱦᱟᱸᱭ ᱵᱚᱸᱜᱟ ᱧᱮᱞ ᱦᱚᱲ ᱫᱚ ᱚᱵᱚᱥᱥᱳᱭ ᱧᱮᱞᱟ᱾ ᱟᱞᱮᱭᱟᱜ ᱫᱚ ᱛᱮᱦᱮᱧ ᱠᱷᱚᱱ ᱯᱩᱡᱟᱹ ᱥᱩᱨᱩᱜ ᱠᱟᱱᱟ᱾ ᱦᱳᱭ, ᱱᱚᱰᱮ ᱠᱷᱚᱱᱟᱜ ᱯᱩᱡᱟᱹ ᱥᱩᱨᱩ᱾ ᱵᱟᱭᱨᱮ ᱨᱮᱜᱮ ᱡᱚᱛᱚ ᱠᱤᱪᱷᱩ, ᱢᱟᱱᱮ, ᱵᱟᱭᱨᱮ ᱨᱮᱜᱮ ᱚᱨᱫᱷᱮᱠ ᱯᱩᱡᱟᱹ ᱯᱟᱨᱚᱢ ᱠᱟᱱᱟ᱾ ᱛᱮᱦᱮᱧ ᱱᱚᱵᱚᱢᱤ, ᱜᱟᱯᱟ ᱫᱚᱥᱚᱢᱤ᱾ ᱛᱮᱦᱮᱧ ᱢᱟ ᱫᱤᱱ ᱥᱟᱨᱟ ᱡᱟᱹᱯᱤᱫ᱾ ᱦᱳᱭ, ᱛᱮᱦᱮᱧ ᱠᱷᱚᱱᱟᱜ ᱯᱩᱡᱟᱹ ᱥᱩᱨᱩᱜ ᱠᱟᱱᱟ ᱱᱚᱰᱮ ᱥᱤᱭᱟᱞᱫᱟ, ᱱᱚᱰᱮ ᱠᱳᱞᱠᱟᱛᱟ ᱨᱮ᱾ ᱛᱟᱨᱯᱚᱨ ᱫᱮᱠᱷᱟ ᱡᱟᱠ, ᱫᱷᱤᱨᱮ ᱫᱷᱤᱨᱮ ᱧᱮᱞ ᱦᱩᱭᱩᱜᱼᱟ, ᱯᱮᱱᱰᱮᱞ ᱠᱚ ᱫᱟᱬᱟᱱ ᱦᱩᱭᱩᱜᱼᱟ, ᱪᱮᱫ ᱞᱮᱠᱟ ᱚᱵᱚᱥᱛᱟ᱾ ᱱᱚᱜᱼᱚᱭ ᱯᱷᱟᱭᱱᱟᱞᱤ ᱚᱲᱟᱜ ᱞᱮ ᱨᱩᱣᱟᱹᱲ ᱮᱱᱟ᱾ ᱟᱨ ᱚᱲᱟᱜ ᱥᱩᱨ ᱨᱮᱜᱮ ᱱᱚᱣᱟᱴᱟᱜ ᱫᱚ ᱟᱞᱮᱭᱟᱜ ᱯᱮᱱᱰᱮᱞ ᱠᱟᱱᱟ, ᱜᱳᱥᱯᱟᱲᱟ ᱯᱮᱱᱰᱮᱞ᱾ ᱛᱚ ᱱᱚᱝᱠᱟ ᱛᱮᱞᱮ ᱪᱟᱞᱟᱜ ᱠᱟᱱᱟ᱾ ᱟᱫᱚ ᱟᱹᱰᱤ ᱩᱥᱩᱞ ᱦᱚᱛᱮᱡ ᱛᱮ ᱡᱷᱟᱢᱮᱞᱟ ᱦᱩᱭ ᱞᱮᱱᱟ, ᱥᱚᱨᱴ ᱥᱟᱨᱠᱤᱴ ᱞᱮᱱᱟ᱾ ᱟᱫᱚ ᱱᱤᱛᱚᱜ ᱫᱚ ᱪᱤᱠᱟᱹᱣ ᱟᱠᱟᱫ ᱪᱚ ᱠᱤ ᱡᱟᱹᱱᱤ᱾ ᱱᱚᱜᱼᱚᱭ ᱟᱹᱰᱤ ᱩᱥᱩᱞ ᱠᱚ ᱡᱩᱛ ᱟᱠᱟᱫᱼᱟ᱾